ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱤᱧ ᱥᱮᱴᱮᱨᱮᱱᱟ᱾ ᱥᱳᱥᱟᱞ ᱢᱤᱰᱤᱭᱟ ᱨᱤᱧ ᱧᱮᱞ ᱠᱮᱜᱼᱟ, ᱚᱱᱟ ᱧᱮᱞ ᱞᱮᱠᱷᱟᱱ ᱡᱚᱛᱚ ᱦᱚᱲ ᱜᱮ ᱦᱟᱦᱟᱲᱟ ᱵᱚᱱ ᱵᱩᱡᱷᱟᱹᱣ, ᱚᱱᱟ ᱪᱤᱛᱟᱹᱨ ᱡᱩᱫᱤ ᱵᱚᱱ ᱧᱮᱞᱟ᱾ ᱚᱱᱟ ᱫᱚ ᱱᱚᱝᱠᱟ, ᱢᱤᱫᱴᱟᱝ ᱵᱟᱹᱦᱩ ᱠᱩᱲᱤ, ᱩᱱᱤᱭᱟᱜ ᱜᱮ ᱦᱟᱸᱜ ᱱᱤᱭᱩᱡᱽ ᱨᱮᱫᱚ ᱵᱷᱟᱭᱨᱟᱞᱚᱜ ᱠᱟᱱᱟ, ᱩᱱᱤ ᱢᱤᱫᱴᱟᱝ ᱜᱤᱫᱽᱨᱟᱹᱭ ᱟᱹᱠᱷᱨᱤᱧ ᱠᱟᱫᱮᱭᱟ᱾ ᱟᱫᱚ ᱦᱟᱸᱜ ᱟᱹᱠᱤᱱ ᱵᱩᱰᱷᱟᱹ ᱵᱩᱰᱷᱤ ᱢᱮᱥᱟ ᱠᱟᱛᱮᱫ ᱦᱟᱸᱜ ᱠᱤᱱ ᱟᱹᱠᱷᱨᱤᱧ ᱠᱟᱫᱮᱭᱟ, ᱢᱮᱱᱠᱷᱟᱱ ᱦᱟᱲᱟᱢ ᱛᱟᱭ ᱫᱚ ᱦᱟᱸᱜ ᱜᱤᱫᱽᱨᱟᱹ ᱤᱫᱤ ᱦᱚᱴᱚᱭ ᱪᱟᱞᱟᱣ ᱠᱟᱱᱟᱭ, ᱚᱱᱠᱟ ᱦᱟᱸᱜ ᱮ ᱞᱟᱹᱭᱮᱜᱼᱟᱭ ᱩᱱᱤ ᱵᱟᱹᱦᱩ ᱛᱟᱭ᱾ ᱟᱨ ᱵᱟᱹᱦᱩ ᱛᱟᱭᱟᱜ ᱮᱡᱽ ᱫᱚ ᱟᱹᱰᱤ ᱰᱷᱮᱨ ᱢᱟ ᱚᱱᱠᱟ ᱢᱟ ᱵᱟᱹᱧ ᱯᱚᱨᱚᱠ ᱞᱮᱜᱼᱟ, ᱮᱱᱛᱮ ᱨᱮᱦᱚᱸ 35, 40, 45 ᱮᱱᱮ ᱤᱱᱟᱹ ᱵᱷᱤᱛᱤᱨ ᱨᱮᱜᱮ ᱦᱩᱭᱩᱜᱼᱟ, ᱟᱹᱰᱤ ᱰᱷᱮᱨ ᱫᱚ ᱵᱟᱝᱟ᱾ ᱚᱱᱛᱮ 45 ᱥᱮᱫ ᱦᱚᱸ ᱡᱟᱹᱥᱛᱤ ᱜᱤᱧ ᱵᱩᱡᱷᱟᱹᱣᱮᱜᱼᱟ, ᱠᱚᱢ ᱫᱷᱟᱨᱟᱜ ᱜᱮᱭᱟ᱾ ᱟᱫᱚ ᱜᱤᱫᱽᱨᱟᱹᱭ ᱟᱹᱠᱷᱨᱤᱧ ᱠᱟᱫᱮᱭᱟ᱾ ᱛᱤᱱᱟᱹᱜ ᱱᱚᱢᱵᱚᱨ ᱜᱤᱫᱽᱨᱟᱹ? 8 ᱱᱚᱢᱵᱚᱨ ᱜᱤᱫᱽᱨᱟᱹ᱾ ᱢᱮᱱᱫᱚ ᱢᱟᱱᱮ ᱤᱱᱟᱹ ᱢᱟᱲᱟᱝ ᱨᱮ ᱥᱟᱛᱴᱤ ᱜᱤᱫᱽᱨᱟᱹᱭ ᱡᱟᱱᱟᱢ ᱠᱟᱜ ᱠᱚᱣᱟ, ᱱᱩᱭ ᱢᱮᱥᱟ ᱟᱴᱴᱤ, ᱚᱱᱟ ᱦᱩᱰᱤᱧ ᱩᱛᱟᱹᱨᱤᱡ, ᱩᱱᱤ ᱜᱤᱫᱽᱨᱟᱹ ᱠᱤᱱ ᱟᱹᱠᱷᱨᱤᱧ ᱠᱮᱫᱮᱭᱟ᱾ ᱛᱚ ᱱᱚᱣᱟ ᱟᱹᱰᱤ ᱜᱟᱱᱤᱧ ᱛᱚᱨᱡᱚᱢᱟ ᱠᱮᱜᱼᱟ᱾ ᱛᱚᱨᱡᱚᱢᱟ ᱠᱟᱛᱮ ᱤᱧ ᱱᱚᱣᱟ ᱥᱤᱫᱽᱫᱷᱟᱱᱛᱚ ᱨᱤᱧ ᱥᱮᱴᱮᱨᱱᱟ ᱡᱮ ᱱᱚᱣᱟ ᱯᱟᱹᱪᱷᱞᱟᱹ ᱨᱮᱱᱟᱜ ᱠᱟᱨᱚᱱ ᱫᱚ ᱪᱮᱫ ᱠᱟᱱᱟ᱾ ᱡᱟᱦᱳ, ᱢᱤᱫᱴᱟᱝ ᱥᱤᱫᱽᱫᱷᱟᱱᱛᱚᱧ ᱧᱟᱢ ᱠᱟᱜᱼᱟ, ᱚᱱᱮ ᱚᱱᱟᱜᱮ ᱤᱧᱟᱹᱜ ᱢᱚᱱᱮ ᱛᱤᱧ ᱵᱷᱟᱹᱵᱤᱭᱮᱜᱼᱟ ᱱᱚᱣᱟ ᱜᱮ ᱦᱩᱭ ᱠᱚᱜᱼᱟ᱾ ᱟᱫᱚ ᱚᱱᱟ ᱛᱤᱱᱟᱹᱜ ᱥᱟᱹᱨᱤ ᱛᱤᱱᱟᱹᱜ ᱠᱷᱟᱹᱞᱤ ᱦᱟᱸᱜ, ᱚᱱᱟ ᱦᱩᱭ ᱠᱚᱜᱼᱟ ᱥᱮ ᱵᱟᱝᱟ, ᱥᱮ ᱟᱨ ᱪᱮᱫ ᱠᱚ ᱠᱟᱨᱚᱱ ᱦᱩᱭ ᱠᱚᱜᱼᱟ, ᱚᱱᱠᱟ ᱢᱟ 1% ᱢᱟ ᱦᱟᱱᱛᱮ ᱱᱟᱛᱮᱜ ᱜᱮᱭᱟ, ᱢᱮᱱᱠᱷᱟᱱ 99% ᱫᱚᱧ ᱵᱷᱟᱹᱵᱤᱭᱮᱜᱼᱟ ᱚᱱᱟ ᱠᱟᱨᱚᱱ ᱦᱩᱭ ᱠᱚᱜᱼᱟ᱾ ᱟᱯᱮ ᱱᱤᱦᱟᱹᱛᱤ ᱦᱟᱸᱜ ᱵᱟᱲᱟᱭ ᱦᱚᱪᱚᱧ ᱛᱟᱵᱚᱱ ᱯᱮ, ᱠᱚᱢᱮᱱᱴ ᱵᱟᱲᱟ ᱠᱟᱛᱮᱫ ᱱᱚᱣᱟ ᱵᱷᱤᱰᱤᱭᱳ ᱧᱮᱞ ᱯᱩᱨᱟᱹᱣ ᱛᱟᱵᱚᱱ ᱯᱮ᱾ ᱛᱚ ᱠᱟᱛᱷᱟ ᱫᱚ ᱦᱩᱭᱩᱜ ᱠᱟᱱᱟ, ᱩᱱᱤ ᱵᱟᱹᱦᱩ ᱠᱩᱲᱤ ᱟᱨ ᱵᱟᱝ ᱩᱱᱠᱤᱱ ᱵᱩᱰᱷᱟᱹ ᱵᱩᱰᱷᱤ ᱡᱚᱠᱷᱚᱱ ᱩᱱᱤ ᱜᱤᱫᱽᱨᱟᱹ ᱠᱤᱱ ᱟᱹᱠᱷᱨᱤᱧ ᱠᱮᱫᱮᱭᱟ, ᱩᱱᱠᱤᱱᱟᱜ ᱞᱟᱹᱭ ᱞᱮᱠᱟᱛᱮ ᱩᱱᱠᱤᱱ ᱠᱤᱱ ᱞᱟᱹᱭᱮᱜᱼᱟ, ᱟᱹᱰᱤ ᱠᱚᱥᱴᱚ ᱛᱮᱞᱮ ᱪᱚᱲᱟᱜ ᱠᱟᱱᱟ ᱟᱞᱮ ᱫᱚ, ᱟᱞᱮ ᱴᱷᱮᱡ ᱴᱟᱠᱟ ᱯᱩᱭᱥᱟᱹ ᱵᱟᱹᱱᱩᱜᱼᱟ, ᱨᱮᱸᱜᱮᱡ ᱜᱮᱭᱟᱞᱮ, ᱟᱨ ᱚᱲᱟᱜ ᱦᱚᱸ ᱚᱱᱟ ᱯᱚᱞᱛᱷᱤᱱ ᱛᱮᱠᱚ ᱴᱚᱯᱟᱨ ᱠᱟᱜᱼᱟ, ᱫᱟᱯᱟᱞ ᱠᱟᱜᱼᱟ ᱠᱚ, ᱥᱟᱹᱨᱤ ᱨᱮᱜᱮ ᱠᱚ ᱨᱮᱸᱜᱮᱡ ᱜᱮᱭᱟ᱾ ᱟᱪᱪᱷᱟ, ᱚᱱᱟ ᱢᱟ ᱴᱷᱤᱠ ᱜᱮᱭᱟ᱾ ᱟᱫᱚ 8 ᱱᱚᱢᱵᱚᱨ ᱫᱷᱟᱹᱵᱤᱡ ᱜᱤᱫᱽᱨᱟᱹ ᱠᱚ ᱥᱮᱴᱮᱨ ᱮᱱᱟ ᱪᱤᱠᱟᱹᱛᱮ? ᱡᱩᱫᱤ ᱨᱮᱸᱜᱮᱡ ᱜᱮᱭᱟᱭ, ᱨᱮᱸᱜᱮᱡ ᱜᱮ ᱠᱷᱟᱱ 8 ᱱᱚᱢᱵᱚᱨ ᱫᱷᱟᱹᱵᱤᱡ ᱜᱤᱫᱽᱨᱟᱹ ᱠᱚ ᱥᱮᱴᱮᱨ ᱮᱱᱟ ᱪᱤᱠᱟᱹᱛᱮ? ᱩᱱᱤ ᱡᱚᱢᱟᱜ ᱵᱟᱭ ᱧᱟᱢᱚᱜᱼᱟᱭ, ᱜᱤᱫᱽᱨᱟᱹᱭ ᱡᱟᱱᱟᱢᱮᱫ ᱠᱚᱣᱟᱭ ᱩᱱᱟᱹᱜ ᱰᱷᱮᱨ᱾ ᱚᱱᱟ ᱟᱹᱛᱩ ᱨᱮᱫᱚ ᱚᱝᱜᱚᱱᱵᱟᱲᱤ ᱵᱟᱹᱱᱩᱜ ᱠᱚᱣᱟ? ᱟᱪᱪᱷᱟ, ᱱᱤᱛᱚᱜ ᱡᱚᱠᱷᱚᱱᱮ ᱟᱹᱠᱷᱨᱤᱧᱮ ᱠᱟᱱᱟ, ᱩᱱ ᱡᱚᱠᱷᱚᱱ ᱚᱝᱜᱚᱱᱵᱟᱲᱤ, ᱟᱥᱟ ᱫᱤᱫᱤ, ᱫᱩᱱᱤᱭᱟᱹ ᱠᱚ ᱦᱤᱡᱩᱜ ᱠᱟᱱᱟ, ᱦᱟᱹᱱᱠᱩ ᱥᱳᱥᱟᱞ ᱣᱟᱨᱠᱟᱨ ᱠᱚᱠᱚ ᱦᱤᱡᱩᱜ ᱠᱟᱱ ᱛᱮᱠᱚ ᱢᱟᱱᱟᱭ ᱠᱟᱱᱟ, "ᱪᱮᱫᱟᱜ ᱮᱢ ᱟᱹᱠᱷᱨᱤᱧ ᱠᱮᱫᱮᱭᱟ?" ᱟᱪᱪᱷᱟ, ᱡᱚᱠᱷᱚᱱᱮ ᱡᱟᱱᱟᱢ ᱠᱮᱫ ᱠᱚᱫᱚᱭ ᱢᱤᱫᱴᱟᱝ ᱛᱟᱭᱚᱢ ᱢᱤᱫᱴᱟᱝ, ᱵᱟᱨᱭᱟ ᱛᱟᱭᱚᱢ ᱯᱩᱱᱭᱟᱹ, ᱯᱩᱱᱭᱟᱹ ᱛᱟᱭᱚᱢ ᱛᱩᱨᱩᱭ ᱜᱚᱴᱟᱝ ᱛᱟᱭᱚᱢ ᱟᱴᱴᱤ, ᱱᱚᱜᱼᱚᱭ ᱡᱮ ᱵᱚᱲᱦᱟᱣ ᱪᱟᱞᱟᱣᱮᱱ ᱫᱚ, ᱱᱚᱣᱟ ᱢᱟ ᱢᱤᱫ ᱫᱤᱱᱟᱜ ᱠᱟᱹᱢᱤ ᱢᱟ ᱵᱟᱝᱟ᱾ ᱢᱤᱢᱤᱫ ᱵᱚᱪᱷᱚᱨ ᱚᱱᱛᱚᱨ ᱨᱮ ᱡᱟᱱᱟᱢ ᱠᱚ ᱨᱮᱦᱚᱸ 8 ᱵᱚᱪᱷᱚᱨ ᱞᱟᱜᱟᱣ ᱠᱚᱜᱼᱟ᱾ 1 ᱵᱚᱪᱷᱚᱨ ᱚᱱᱛᱚᱨ ᱨᱮᱢᱟ ᱵᱟᱝ ᱦᱩᱭᱩᱜ ᱜᱮᱭᱟ, ᱱᱤᱦᱟᱹᱛᱤ 1.5 ᱵᱚᱪᱷᱚᱨ ᱵᱟᱠᱷᱟᱡ 2 ᱵᱚᱪᱷᱚᱨ᱾ ᱚᱱᱠᱟ ᱠᱷᱟᱱ ᱢᱟ 16 ᱵᱚᱪᱷᱚᱨ ᱴᱟᱭᱤᱢ ᱞᱟᱜᱟᱣ ᱠᱚᱜᱼᱟ ᱟᱴᱴᱤ ᱜᱤᱫᱽᱨᱟᱹ ᱡᱟᱱᱟᱢ ᱵᱟᱲᱟᱛᱮ᱾ ᱩᱱᱟᱹᱜ ᱫᱤᱱ ᱫᱚ ᱚᱝᱜᱚᱱᱵᱟᱲᱤ ᱫᱤᱫᱤ ᱫᱚ ᱵᱟᱠᱚ ᱛᱟᱦᱮᱸ ᱠᱟᱱᱟ ᱥᱮ ᱟᱥᱟ ᱫᱤᱫᱤ ᱵᱟᱠᱚ ᱛᱟᱦᱮᱸ ᱠᱟᱱᱟ ᱚᱱᱟ ᱟᱹᱛᱩ ᱨᱮ? ᱟᱯᱮ ᱵᱟᱯᱮ ᱢᱟᱱᱟ ᱫᱟᱲᱮᱭᱟᱫᱮᱭᱟ? ᱢᱤᱫᱴᱟᱝ ᱜᱤᱫᱽᱨᱟᱹᱭ ᱡᱟᱱᱟᱢ ᱠᱮᱫᱮᱭᱟ, ᱴᱷᱤᱠ ᱜᱮᱭᱟ, ᱵᱟᱨᱭᱟᱭ ᱡᱟᱱᱟᱢ ᱠᱮᱫᱮᱭᱟ, ᱵᱟᱨᱭᱟ ᱯᱚᱨᱮ ᱟᱯᱮ ᱚᱱᱟ ᱢᱟ ᱢᱟᱱᱟ ᱠᱟᱛᱷᱟ, ᱵᱟᱨᱭᱟ ᱠᱷᱚᱱ ᱯᱮᱭᱟ ᱫᱷᱟᱹᱵᱤᱡ ᱮ ᱥᱮᱱᱚᱜᱼᱟ᱾ ᱟᱨ ᱯᱮᱭᱟ ᱛᱮ ᱡᱩᱫᱤ ᱵᱟᱭ ᱨᱮᱵᱮᱱ ᱠᱟᱱᱟ, ᱩᱱᱤ ᱫᱚ ᱥᱟᱵ ᱤᱫᱤ ᱠᱟᱛᱮᱫ ᱚᱯᱟᱨᱮᱥᱚᱱᱮ ᱯᱮ᱾ ᱫᱩᱱᱤᱭᱟᱹ ᱠᱟᱹᱢᱤ ᱦᱚᱨᱟ ᱢᱮᱱᱟᱜ ᱠᱟᱜᱼᱟ, ᱟᱥᱟ ᱫᱤᱫᱤ ᱠᱚᱣᱟᱜ, ᱚᱝᱜᱚᱱᱵᱟᱲᱤ ᱠᱚᱣᱟᱜ, ᱢᱮᱱᱠᱷᱟᱱ ᱩᱱᱠᱩ ᱚᱱᱟ ᱵᱟᱠᱚ ᱠᱟᱹᱢᱤ ᱠᱟᱜᱼᱟ, ᱵᱟᱠᱚ ᱠᱟᱹᱢᱤ ᱠᱟᱜᱼᱟ᱾ ᱱᱤᱛᱚᱜ ᱠᱚ ᱫᱟᱹᱲ ᱦᱤᱡᱩᱜ ᱠᱟᱱᱟ, ᱪᱮᱫᱟᱜ ᱮᱢ ᱟᱹᱠᱷᱨᱤᱧ ᱠᱮᱫᱮᱭᱟ? ᱩᱱᱤ ᱪᱤᱠᱟᱹᱛᱮ ᱮᱢᱟᱭᱟ ᱡᱚᱢᱟᱜ? ᱩᱱᱤ ᱢᱟ ᱩᱱᱟᱹᱜ ᱰᱷᱮᱨ ᱛᱟᱭ ᱜᱤᱫᱽᱨᱟᱹ, ᱟᱡ ᱱᱤᱡᱮ ᱟᱹᱥᱩᱞᱚᱜ ᱵᱟᱠᱷᱨᱟ ᱢᱩᱥᱠᱤᱞ, ᱟᱫᱚ ᱵᱟᱭ ᱟᱹᱠᱷᱨᱤᱧᱮᱭᱟ, ᱪᱤᱠᱟᱹᱭᱮᱭᱟ? ᱛᱚ ᱱᱩᱭ ᱫᱚ ᱯᱩᱭᱞᱩ ᱨᱮ ᱢᱟᱱᱟ ᱫᱚᱨᱠᱟᱨ ᱛᱟᱦᱮᱸ ᱠᱟᱱᱟ᱾ ᱛᱚ ᱱᱚᱰᱮ ᱫᱚ ᱤᱧᱟᱹᱜ ᱩᱭᱦᱟᱹᱨ ᱛᱮᱫᱚ ᱚᱝᱜᱚᱱᱵᱟᱲᱤ ᱟᱥᱟ ᱫᱤᱫᱤ ᱠᱚ ᱦᱩᱭ ᱫᱟᱲᱮᱭᱟᱜᱼᱟ ᱱᱚᱰᱮ ᱠᱟᱹᱢᱤ ᱠᱚ ᱥᱠᱤᱯ ᱠᱟᱜᱼᱟ, ᱵᱟᱝ ᱠᱚ ᱠᱟᱹᱢᱤ ᱠᱟᱜᱼᱟ, ᱤᱜᱱᱳᱨ ᱠᱟᱫᱮᱭᱟ ᱠᱚ, ᱡᱟᱦᱟᱸ ᱠᱷᱟᱹᱛᱤᱨ ᱩᱱᱤᱭᱟᱜ ᱯᱚᱨᱤᱥᱛᱷᱤᱛᱤ ᱛᱟᱹᱦᱩ ᱡᱚᱴᱤᱞ ᱤᱫᱤᱭᱮᱱᱟ᱾ ᱡᱩᱫᱤ ᱱᱩᱠᱩ ᱜᱤᱫᱽᱨᱟᱹ ᱡᱟᱦᱟᱸ ᱪᱤᱠᱟᱹᱜ ᱟᱠᱚ, ᱨᱮᱸᱜᱮᱡ ᱛᱮᱠᱚ ᱜᱩᱡᱩᱜᱼᱟ, ᱟᱨ ᱵᱟᱠᱷᱟᱱ ᱩᱱᱠᱩᱣᱟᱜ ᱦᱟᱞᱚᱛ ᱠᱷᱟᱨᱟᱯᱚᱜᱼᱟ, ᱛᱚᱵᱮ ᱫᱚ ᱚᱱᱟ ᱵᱟᱠᱷᱨᱟ ᱫᱟᱹᱭᱤ ᱫᱚ ᱱᱩᱠᱩ ᱟᱥᱟ ᱫᱤᱫᱤ ᱚᱝᱜᱚᱱᱵᱟᱲᱤ ᱠᱚᱜᱮ᱾ ᱪᱤᱠᱟᱹᱛᱮ ᱟᱯᱮ ᱟᱹᱛᱩ ᱨᱮ ᱛᱟᱦᱮᱸ ᱠᱟᱛᱮᱫ ᱩᱱᱤ ᱵᱟᱝ ᱯᱮ ᱠᱚᱱᱴᱨᱳᱞ ᱫᱟᱲᱮᱭᱟᱫᱮᱭᱟ? ᱟᱴᱴᱤ ᱫᱷᱟᱹᱵᱤᱡ ᱮ ᱜᱤᱫᱽᱨᱟᱹ ᱠᱮᱫ ᱠᱚᱣᱟᱭ᱾ ᱟᱨ ᱱᱩᱭ ᱦᱚᱲ ᱫᱚ ᱟᱹᱰᱤ ᱥᱮᱫᱟᱭ ᱨᱤᱱᱤᱡ ᱫᱚ ᱵᱟᱝ ᱠᱟᱱ, ᱱᱮᱛᱟᱨᱤᱡ ᱠᱟᱱᱟᱭ᱾ ᱟᱪᱪᱷᱟ, ᱱᱚᱜᱼᱚᱭ ᱡᱮ ᱠᱚ ᱡᱟᱱᱟᱢᱮᱫ ᱠᱚᱫᱚ ᱟᱴᱴᱤ 10ᱴᱤ ᱫᱷᱟᱹᱵᱤᱡ ᱱᱮᱛᱟᱨ ᱠᱚ ᱡᱟᱱᱟᱢᱮᱫ ᱠᱚᱣᱟ, ᱪᱮᱫ ᱠᱷᱟᱹᱛᱤᱨ? ᱪᱮᱫ ᱠᱷᱟᱹᱛᱤᱨ ᱠᱚ ᱡᱟᱱᱟᱢ? ᱩᱱᱤ ᱟᱹᱫᱤᱵᱟᱹᱥᱤ ᱠᱟᱱᱟᱭ, ᱩᱱᱤ ᱥᱟᱱᱛᱟᱲ ᱦᱚᱲ ᱠᱟᱱᱟᱭ, ᱪᱮᱫ ᱠᱷᱟᱹᱛᱤᱨ ᱩᱱᱟᱹᱜ ᱮ ᱡᱟᱱᱟᱢ ᱠᱮᱫ ᱠᱚᱣᱟᱭ? ᱢᱟᱱᱮ ᱱᱚᱜᱼᱚᱭ ᱡᱮ ᱟᱵᱚ ᱵᱚᱱ ᱞᱟᱹᱭᱮᱫ ᱫᱚ, ᱢᱟᱱᱮ ᱩᱱᱤ ᱮᱡᱩᱠᱮᱥᱚᱱ ᱵᱤᱥᱚᱭ ᱛᱮ ᱵᱟᱭ ᱵᱟᱲᱟᱭᱟ, ᱩᱱᱤ ᱮᱡᱩᱠᱮᱥᱚᱱ ᱵᱤᱥᱚᱭ ᱛᱮ ᱡᱟᱹᱥᱛᱤ ᱠᱟᱛᱷᱟ ᱵᱟᱭ ᱵᱟᱲᱟᱭ ᱠᱟᱜᱼᱟᱭ᱾ ᱪᱮᱫ ᱵᱟᱭ ᱵᱟᱲᱟᱭᱟ? ᱢᱟᱱᱮ ᱮᱡᱩᱠᱮᱥᱚᱱ ᱦᱟᱛᱟᱣ ᱞᱮᱠᱷᱟᱱ ᱪᱮᱫ ᱦᱩᱭᱩᱜᱼᱟ, ᱮᱡᱩᱠᱮᱥᱚᱱ ᱦᱟᱛᱟᱣ ᱞᱮᱠᱷᱟᱱ ᱵᱷᱚᱵᱤᱥᱥᱚᱛ ᱨᱮ ᱤᱧᱟᱹᱜ ᱪᱮᱫ ᱩᱯᱠᱟᱹᱨ ᱦᱩᱭᱩᱜᱼᱟ, ᱚᱱᱮ ᱚᱱᱟ ᱡᱤᱱᱤᱥ ᱩᱱᱤ ᱦᱩᱭ ᱫᱟᱲᱮᱭᱟᱜᱼᱟ ᱵᱟᱭ ᱵᱟᱲᱟᱭ ᱠᱟᱜᱼᱟᱭ᱾ ᱟᱫᱚ ᱮᱡᱩᱠᱮᱥᱚᱱ ᱵᱟᱝ ᱠᱷᱟᱹᱛᱤᱨ ᱪᱮᱫ ᱪᱤᱠᱟᱹᱜᱼᱟ? ᱵᱚᱦᱚᱜ ᱨᱮ ᱵᱩᱫᱽᱫᱷᱤ ᱵᱟᱝ ᱛᱟᱦᱮᱱᱟ᱾ ᱵᱩᱫᱽᱫᱷᱤ ᱡᱩᱫᱤ ᱵᱟᱝ ᱛᱟᱦᱮᱱᱟ, ᱪᱮᱫ ᱢᱚᱱᱮ ᱨᱮ ᱪᱮᱫ ᱦᱤᱡᱩᱜᱼᱟ, ᱚᱱᱟ ᱜᱮᱢ ᱠᱚᱨᱟᱣᱟ᱾ ᱢᱟᱱᱮ ᱚᱠᱟ ᱴᱷᱤᱠᱟ, ᱚᱠᱟ ᱵᱷᱩᱞᱟ, ᱚᱱᱟ ᱵᱟᱢ ᱴᱷᱤᱠᱟᱹ ᱫᱟᱲᱮᱭᱟᱜᱼᱟ᱾ ᱢᱩᱪᱟᱹᱫ ᱨᱮ ᱪᱮᱫ ᱮᱢ ᱪᱤᱠᱟᱹᱭᱟ? ᱦᱟᱺᱰᱤ ᱟᱨ ᱯᱟᱹᱨᱣᱟᱹ ᱧᱩ ᱛᱮ ᱟᱢᱟᱜ ᱫᱤᱱ ᱫᱚ ᱯᱚᱞᱚᱢᱚᱜᱼᱟ᱾ ᱛᱚ ᱦᱟᱺᱰᱤᱢ ᱧᱩᱭᱟ ᱵᱟᱠᱷᱟᱡ ᱯᱟᱹᱨᱣᱟᱹ, ᱱᱚᱣᱟ ᱠᱤᱱ ᱨᱮᱜᱮ ᱟᱢ ᱫᱚᱢ ᱵᱚᱦᱮᱞᱚᱜᱼᱟ, ᱫᱤᱱ ᱥᱟᱨᱟᱢ ᱴᱚᱭᱮᱞ ᱠᱚᱜᱼᱟ᱾ ᱚᱱᱟ ᱠᱷᱟᱹᱛᱤᱨ ᱢᱩᱪᱟᱹᱫ ᱨᱮ ᱟᱫᱚ ᱫᱤᱥᱟᱹ ᱩᱫᱩᱜ ᱵᱟᱝ ᱛᱟᱦᱮᱱᱟ, ᱫᱤᱥᱟᱹ ᱦᱚᱨᱟ ᱵᱟᱝ ᱛᱟᱦᱮᱱᱟ᱾ ᱢᱩᱪᱟᱹᱫ ᱨᱮ ᱪᱮᱫ ᱜᱮᱢ ᱢᱚᱱᱮᱭᱟ ᱚᱱᱟ ᱜᱮᱢ ᱠᱟᱹᱢᱤᱭᱟ᱾ ᱟᱫᱚ ᱩᱱᱤ ᱠᱚ ᱠᱩᱞᱤᱭᱮ ᱠᱟᱱᱟ, ᱚᱱᱟ ᱱᱤᱭᱩᱡᱽ ᱨᱤᱯᱳᱨᱴᱟᱨ ᱜᱚᱢᱠᱮ ᱛᱟᱠᱚ ᱩᱱᱤ ᱠᱚ ᱠᱩᱞᱤᱭᱮ ᱠᱟᱱᱟ ᱡᱮ, "ᱟᱢ ᱪᱤᱠᱟᱹ ᱛᱮᱯᱮ ᱵᱟᱧᱪᱟᱜ ᱠᱟᱱᱟ, ᱪᱮᱫ ᱧᱩ ᱛᱮ?" ᱩᱱᱤ ᱞᱟᱹᱭᱮᱫᱼᱟᱭ, "ᱟᱞᱮ ᱫᱚ ᱦᱟᱺᱰᱤ ᱯᱟᱹᱨᱣᱟᱹ ᱱᱚᱜᱼᱚᱭ ᱱᱚᱣᱟ ᱠᱚᱜᱮᱞᱮ ᱧᱩᱭᱟ, ᱱᱚᱜᱼᱚᱭ ᱱᱚᱣᱟ ᱠᱚᱜᱮᱞᱮ, ᱢᱟᱱᱮ ᱱᱤᱭᱟᱹ ᱜᱮ ᱛᱟᱞᱮ ᱟᱞᱮᱭᱟᱜ ᱡᱚᱢᱟᱜ ᱫᱚ, ᱱᱤᱭᱟᱹ ᱜᱮ ᱛᱟᱞᱮ ᱟᱞᱮᱭᱟᱜ ᱠᱷᱟᱫᱽᱭᱚ ᱫᱚ᱾ ᱟᱹᱰᱤᱜᱟᱱ ᱢᱟᱱᱮ ᱫᱟᱠᱟ ᱩᱛᱩ ᱠᱚᱫᱚ ᱟᱞᱮ ᱫᱚ ᱵᱟᱝᱞᱮ ᱡᱚᱢᱮᱜᱼᱟ, ᱪᱮᱫᱟᱜ ᱥᱮ ᱟᱞᱮ ᱴᱷᱮᱡ ᱢᱟ ᱵᱟᱹᱱᱩᱜ ᱠᱟᱜ ᱴᱟᱠᱟ ᱯᱩᱭᱥᱟᱹ, ᱫᱟᱠᱟ ᱩᱛᱩ ᱞᱮ ᱡᱚᱢᱟ ᱪᱤᱠᱟᱹᱛᱮ?" ᱯᱩᱭᱞᱩ ᱠᱟᱛᱷᱟ ᱫᱚ ᱱᱚᱣᱟᱧ ᱞᱟᱹᱭᱟ, ᱮᱡᱩᱠᱮᱥᱚᱱ ᱵᱟᱹᱱᱩᱜ ᱠᱷᱟᱹᱛᱤᱨ ᱩᱱᱠᱩ ᱮᱴᱟᱜ ᱰᱟᱦᱟᱨ ᱛᱮᱠᱚ ᱪᱟᱞᱟᱣ ᱟᱠᱟᱱᱟ, ᱡᱟᱦᱟᱸ ᱠᱷᱟᱹᱛᱤᱨ ᱩᱱᱠᱩ ᱱᱤᱛᱚᱜ ᱦᱟᱺᱰᱤ ᱯᱟᱹᱨᱣᱟᱹ ᱨᱮᱠᱚ ᱜᱷᱚᱞᱴᱟᱣ ᱵᱟᱲᱟᱜ ᱠᱟᱱᱟ, ᱜᱩᱲᱫᱟᱹᱣ ᱵᱟᱲᱟᱜ ᱠᱟᱱᱟ ᱠᱚ, ᱚᱱᱟ ᱧᱩ ᱛᱮᱜᱮ ᱟᱠᱚᱣᱟᱜ ᱫᱤᱱ ᱯᱚᱞᱚᱢᱚᱜ ᱠᱟᱱᱟ᱾ ᱱᱚᱣᱟ ᱫᱚ ᱯᱩᱭᱞᱩ ᱠᱟᱛᱷᱟ ᱠᱟᱱᱟ, ᱮᱡᱩᱠᱮᱥᱚᱱ ᱵᱟᱠᱚ ᱧᱟᱢ ᱠᱟᱜ ᱠᱷᱟᱹᱛᱤᱨ᱾ ᱡᱩᱫᱤ ᱢᱤᱱᱤᱢᱟᱢ ᱩᱱᱤ 10 ᱮ ᱯᱟᱥ ᱠᱮᱭᱟ, ᱵᱟᱠᱷᱟᱡ ᱫᱚ +2 ᱠᱚ, ᱜᱨᱮᱡᱩᱭᱮᱥᱚᱱ ᱠᱚ ᱥᱮᱴᱮᱨ ᱠᱮᱭᱟᱭ, ᱩᱱᱤ ᱫᱚ ᱦᱟᱺᱰᱤ ᱯᱟᱹᱨᱣᱟᱹ ᱧᱩ ᱠᱟᱛᱮ ᱫᱚ ᱵᱟᱭ ᱜᱷᱚᱞᱴᱟᱣ ᱠᱚᱜᱼᱟᱭ᱾ ᱡᱩᱫᱤ ᱦᱚᱸ ᱢᱤᱫ ᱦᱚᱲ ᱮᱴᱟᱜ ᱰᱟᱦᱟᱨ ᱛᱮ ᱪᱟᱞᱟᱜ ᱠᱟᱱᱟᱭ, ᱟᱡ ᱵᱟᱹᱦᱩ ᱛᱟᱱᱟᱜ ᱨᱮᱦᱚᱸᱭ ᱠᱚᱱᱴᱨᱳᱞᱮᱭᱟᱭ, ᱵᱟᱠᱷᱟᱡ ᱵᱟᱹᱦᱩ ᱡᱩᱫᱤ ᱮᱴᱟᱜ ᱰᱟᱦᱟᱨ ᱛᱮ ᱪᱟᱞᱟᱜ ᱠᱟᱱᱟᱭ, ᱡᱟᱶᱟᱭ ᱛᱟᱭ ᱠᱚᱱᱴᱨᱳᱞᱮᱭᱟᱭ᱾ ᱡᱟᱦᱟᱸ ᱞᱮᱠᱟ ᱨᱮᱜᱮ ᱩᱱᱠᱤᱱ ᱫᱚ ᱢᱤᱫᱴᱟᱝ ᱤᱱᱠᱚᱢ ᱥᱚᱝᱥᱛᱷᱟ ᱫᱚᱠᱤᱱ ᱧᱮᱞ ᱠᱮᱭᱟ᱾ ᱟᱨ ᱠᱟᱹᱢᱤ ᱠᱚ ᱥᱮᱱᱚᱜ ᱠᱟᱱᱟ, ᱱᱟᱥᱮ ᱱᱟᱥᱮ ᱠᱚ ᱠᱟᱹᱢᱤ ᱨᱮᱦᱚᱸ, ᱚᱱᱟ ᱵᱟᱹᱫᱽ ᱠᱟᱹᱢᱤ ᱠᱚ ᱤᱱᱠᱟᱹ ᱛᱮᱜᱮ 200-300 ᱫᱚᱠᱚ ᱫᱟᱢᱚᱜ ᱠᱟᱱᱟ, ᱚᱱᱟ ᱫᱚᱠᱚ ᱠᱚᱨᱟᱣ ᱫᱟᱲᱮᱭᱟᱜᱼᱟ᱾ ᱢᱮᱱᱠᱷᱟᱱ ᱱᱩᱠᱩ ᱚᱱᱟ ᱠᱟᱹᱢᱤ ᱦᱚᱸ ᱵᱟᱠᱚ ᱠᱟᱹᱢᱤᱭᱮᱫᱼᱟ, ᱢᱩᱪᱟᱹᱫ ᱨᱮ ᱠᱷᱟᱹᱞᱤ ᱵᱩᱞ ᱟᱛᱮᱫ ᱠᱚ ᱜᱷᱚᱞᱴᱟᱣ ᱠᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱮᱡᱩᱠᱮᱥᱚᱱ ᱵᱟᱹᱱᱩᱜ ᱠᱷᱟᱹᱛᱤᱨ ᱱᱩᱠᱩ ᱱᱚᱝᱠᱟᱱ ᱰᱟᱦᱟᱨ ᱛᱮᱠᱚ ᱛᱟᱲᱟᱢ ᱠᱟᱜᱼᱟ᱾ ᱟᱨ ᱢᱤᱫᱴᱟᱝ ᱠᱟᱛᱷᱟᱧ ᱞᱟᱹᱭᱟ, ᱟᱹᱲᱥᱤᱭᱟᱹ ᱪᱟᱵᱟ ᱟᱠᱟᱱᱟ ᱠᱚ᱾ ᱱᱚᱜᱼᱚᱭ ᱡᱮ ᱥᱚᱨᱠᱟᱨ ᱢᱟᱜᱽᱱᱟ ᱛᱮ ᱮᱢᱚᱜ ᱠᱟᱱ ᱫᱚᱭ, ᱱᱚᱣᱟ ᱡᱚᱢ ᱡᱚᱢ ᱛᱮ ᱟᱹᱰᱤ ᱜᱟᱱ ᱦᱚᱲ ᱵᱚᱱ ᱟᱹᱲᱥᱤᱭᱟᱹ ᱪᱟᱵᱟ ᱟᱠᱟᱱᱟ᱾ ᱟᱹᱲᱥᱤᱭᱟᱹ ᱢᱮᱱ ᱫᱚ ᱦᱩᱭᱩᱜ ᱠᱟᱱᱟ, ᱢᱟᱱᱮ ᱟᱵᱚ ᱵᱷᱤᱛᱤᱨ ᱨᱮ ᱱᱚᱜᱼᱚᱭ ᱡᱮ ᱠᱟᱹᱢᱤ ᱨᱮᱱᱟᱜ ᱢᱤᱫᱴᱟᱝ ᱡᱩᱱᱩᱢ ᱛᱟᱦᱮᱸ ᱠᱟᱱᱟ, ᱚᱱᱟ ᱵᱟᱹᱭ ᱵᱟᱹᱭ ᱛᱮ ᱚᱴᱟᱝ ᱟᱠᱟᱱᱟ᱾ ᱚᱱᱟ ᱠᱟᱹᱢᱤ ᱨᱮᱱᱟᱜ ᱡᱩᱱᱩᱱ ᱟᱫᱚ ᱵᱟᱹᱱᱩᱜ ᱠᱟᱜᱼᱟ ᱟᱵᱚ ᱵᱷᱤᱛᱤᱨ ᱨᱮ᱾ ᱱᱚᱜᱼᱚᱭ ᱡᱟᱦᱟᱸ ᱪᱟᱣᱞᱮ ᱵᱚᱱ ᱧᱟᱢ ᱠᱮᱜᱼᱟ, ᱡᱟᱦᱟᱸ ᱜᱮ ᱡᱩᱫᱤ ᱪᱟᱣᱞᱮ ᱵᱚᱱ ᱧᱟᱢᱮᱜᱼᱟ, ᱚᱱᱟᱛᱮ ᱠᱤᱪᱷᱩ ᱫᱤᱱ ᱵᱚᱱ ᱪᱚᱲᱟᱭᱮᱱᱟ, ᱟᱨ ᱢᱤᱫ ᱫᱤᱱ ᱵᱟᱨᱥᱤᱧ, ᱟᱨ ᱵᱟᱠᱷᱟᱡ ᱡᱟᱦᱟᱸ ᱛᱤᱱᱟᱹᱜ ᱫᱤᱱ ᱵᱚᱱ ᱥᱚᱴᱮᱡᱚᱜ ᱠᱟᱱᱟ, ᱮᱱᱮ ᱤᱱᱟᱹ ᱫᱚ ᱡᱟᱦᱟᱸ ᱞᱮᱠᱟ ᱨᱮᱜᱮ ᱧᱩ ᱠᱚᱛᱮ ᱜᱮᱵᱚᱱ ᱪᱚᱲᱟᱜ ᱠᱟᱱᱟ᱾ ᱟᱪᱪᱷᱟ, ᱟᱵᱚ ᱜᱮᱥᱮᱫ ᱵᱚᱱ ᱪᱚᱲᱟᱭᱮᱱᱟ, ᱜᱤᱫᱽᱨᱟᱹ ᱪᱤᱠᱟᱹ ᱛᱮᱠᱚ ᱪᱚᱲᱟᱜᱼᱟ? ᱟᱨᱮ ᱵᱟᱵᱟ, ᱟᱢ ᱡᱩᱫᱤ ᱜᱤᱫᱽᱨᱟᱹ ᱵᱟᱢ ᱟᱹᱥᱩᱞ ᱫᱟᱲᱮᱭᱟᱠᱚᱣᱟ, 8ᱴᱤ 10ᱴᱤ ᱫᱷᱟᱹᱵᱤᱡ ᱪᱮᱫᱟᱜ ᱮᱢ ᱜᱤᱫᱽᱨᱟᱹᱭᱮᱫ ᱠᱚᱣᱟ? ᱟᱢᱟᱜ ᱦᱚᱸ ᱢᱤᱫᱴᱟᱝ ᱠᱚᱢᱚᱱ ᱥᱮᱱᱥ ᱛᱟᱦᱮᱸ ᱫᱚᱨᱠᱟᱨ, ᱩᱱᱟᱹᱜ ᱫᱚ ᱵᱟᱹᱧ ᱜᱤᱫᱽᱨᱟᱹ ᱠᱚᱣᱟ, ᱤᱧ ᱢᱟ ᱦᱟᱺᱰᱤ ᱧᱩ ᱛᱤᱧ ᱵᱟᱧᱪᱟᱜ ᱠᱟᱱᱟ᱾ ᱟᱨ ᱟᱢᱟᱜ ᱯᱚᱨᱤᱥᱛᱷᱤᱛᱤ ᱫᱚ ᱛᱮᱦᱮᱧ ᱜᱟᱯᱟ ᱫᱚ ᱵᱟᱝ, ᱟᱢ ᱫᱚ ᱥᱮᱫᱟᱭ ᱠᱷᱚᱡ ᱜᱮ ᱦᱟᱺᱰᱤᱢ ᱧᱩᱭᱮᱫ ᱛᱟᱦᱮᱸᱫ, ᱥᱮᱫᱟᱭ ᱠᱷᱚᱡ ᱜᱮᱢ ᱵᱩᱞᱩᱜ ᱠᱟᱱ ᱛᱟᱦᱮᱸᱫ, ᱥᱮᱫᱟᱭ ᱠᱷᱚᱡ ᱜᱮ ᱜᱤᱫᱽᱨᱟᱹ ᱯᱤᱫᱽᱨᱟᱹ ᱫᱚ ᱵᱟᱢ ᱡᱚᱛᱚᱱᱮᱫ ᱠᱚ ᱛᱟᱦᱮᱸᱫ᱾ ᱚᱱᱟ ᱠᱷᱟᱹᱛᱤᱨ ᱟᱢᱟᱜ ᱯᱚᱨᱤᱥᱛᱷᱤᱛᱤ ᱫᱚ ᱱᱚᱝᱠᱟ ᱟᱠᱟᱱᱟ᱾ ᱯᱩᱭᱞᱩ ᱠᱷᱚᱡ ᱜᱮ ᱟᱢᱟᱜ ᱱᱚᱣᱟ ᱥᱤᱜᱽᱱᱟᱞ ᱫᱚᱭ ᱫᱮᱠᱷᱟᱣᱮᱫ ᱛᱟᱦᱮᱸᱫ, ᱢᱮᱱᱠᱷᱟᱱ ᱮᱱᱛᱮ ᱨᱮᱦᱚᱸ ᱵᱟᱝ ᱟᱸᱡᱚᱢ ᱠᱟᱛᱮ ᱜᱤᱫᱽᱨᱟᱹᱢ ᱡᱟᱱᱟᱢ ᱠᱮᱫ ᱠᱚᱣᱟ᱾ ᱱᱤᱛᱚᱜ ᱩᱱᱠᱩ ᱜᱤᱫᱽᱨᱟᱹᱣᱟᱜ ᱦᱟᱞᱚᱛ ᱪᱮᱫ ᱪᱤᱠᱟᱹ? ᱟᱢ ᱢᱟ ᱵᱩᱞ ᱟᱛᱮᱢ ᱜᱷᱚᱞᱴᱟᱣ ᱵᱟᱲᱟᱜ ᱠᱟᱱᱟ, ᱩᱱᱠᱩ ᱜᱤᱫᱽᱨᱟᱹ ᱦᱚᱸ ᱵᱩᱞ ᱟᱛᱮᱫ ᱠᱚ ᱜᱷᱚᱞᱴᱟᱜᱼᱟ ᱥᱮ ᱪᱮᱫ? ᱵᱮᱠᱮᱞ ᱵᱮᱠᱮᱞ ᱠᱷᱚᱡ᱾ ᱢᱩᱪᱟᱹᱫ ᱨᱮ ᱟᱫᱚ ᱱᱤᱛᱚᱜ ᱫᱚᱢ ᱟᱹᱠᱷᱨᱤᱧᱮᱫ ᱠᱚᱣᱟ᱾ ᱟᱫᱚᱢ ᱞᱟᱹᱭᱟ, "ᱤᱧ ᱨᱮᱱ ᱱᱩᱱᱟᱹᱜ ᱜᱤᱫᱽᱨᱟᱹ, ᱦᱟᱹᱱᱠᱩ ᱨᱮᱱ ᱵᱟᱹᱱᱩᱜ ᱠᱚᱣᱟ, ᱦᱟᱯᱮᱧ ᱫᱟᱱ ᱠᱟᱠᱚ ᱜᱮ᱾" ᱟᱢᱮᱢ ᱡᱟᱱᱟᱢᱮᱫ ᱠᱚᱣᱟ ᱪᱮᱫ? ᱱᱩᱠᱩ ᱜᱤᱫᱽᱨᱟᱹ ᱫᱚ ᱵᱮᱯᱟᱨ ᱵᱟᱠᱷᱨᱟ ᱯᱮ ᱡᱟᱱᱟᱢᱮᱫ ᱠᱚᱣᱟ? ᱵᱮᱯᱟᱨ, ᱩᱱᱠᱩ ᱫᱚ ᱵᱤᱡᱽᱱᱮᱥ ᱨᱮᱱ ᱢᱤᱫᱴᱟᱝ ᱡᱤᱱᱤᱥ ᱠᱟᱱᱟ ᱠᱚ ᱥᱮ ᱪᱮᱫ? ᱞᱩᱜᱽᱲᱤ ᱠᱟᱱᱟ ᱠᱚ, ᱞᱟᱯᱚ ᱠᱟᱱᱟ ᱠᱚ, ᱢᱟᱱᱮ ᱞᱩᱜᱽᱲᱤ ᱞᱟᱯᱚ, ᱫᱚᱛᱚ ᱯᱮᱱᱴ ᱠᱤ ᱦᱩᱲᱩ ᱫᱮᱧ ᱟᱹᱠᱷᱨᱤᱧ ᱠᱮᱜᱼᱟ, ᱴᱟᱠᱟ ᱚᱱᱟ ᱵᱚᱫᱚᱞ ᱛᱤᱧ ᱧᱟᱢᱟ᱾ ᱚᱱᱠᱟᱱ ᱠᱚ ᱢᱟ ᱵᱟᱝ ᱠᱟᱱᱟ ᱠᱚ ᱥᱮ, ᱜᱤᱫᱽᱨᱟᱹ ᱢᱟ ᱢᱟᱹᱱᱢᱤ ᱠᱟᱱᱟ ᱠᱚ ᱥᱮ᱾ ᱛᱚ ᱩᱱᱠᱩ ᱤᱫᱤ ᱠᱟᱛᱮ ᱮᱢ ᱵᱮᱯᱟᱨᱮᱜᱼᱟ᱾ ᱛᱚ ᱚᱱᱟ ᱠᱷᱟᱹᱛᱤᱨ ᱚᱱᱟ ᱫᱚ ᱵᱩᱫᱽᱫᱷᱤ ᱛᱟᱦᱮᱸ ᱫᱚᱨᱠᱟᱨ, ᱫᱤᱥᱟᱹ ᱛᱟᱦᱮᱸ ᱫᱚᱨᱠᱟᱨ ᱡᱮ ᱜᱤᱫᱽᱨᱟᱹ ᱫᱚ ᱵᱟᱹᱧ ᱡᱟᱱᱟᱢ ᱠᱚᱣᱟ, ᱤᱧ ᱢᱟ ᱵᱟᱹᱧ ᱟᱹᱥᱩᱞ ᱫᱟᱲᱮᱭᱟᱠᱚᱣᱟ, ᱴᱟᱠᱟ ᱯᱩᱭᱥᱟᱹ ᱵᱟᱹᱱᱩᱜᱼᱟ, ᱨᱮᱸᱜᱮᱡ ᱜᱮᱭᱟᱞᱮ, ᱪᱚᱲᱟ ᱢᱩᱥᱠᱤᱞ ᱜᱮᱭᱟ, ᱚᱲᱟᱜ ᱠᱷᱚᱡ ᱫᱟᱜ ᱡᱚᱨᱚᱜ ᱠᱟᱱᱟ, ᱛᱚᱵᱮ ᱫᱚ ᱵᱟᱹᱧ ᱜᱤᱫᱽᱨᱟᱹ ᱠᱚᱣᱟ, ᱵᱟᱥ ᱱᱚᱝᱠᱟ ᱜᱤᱧ ᱛᱟᱦᱮᱱᱟ᱾ ᱵᱟᱠᱷᱟᱡ ᱢᱤᱫᱴᱟᱝ ᱵᱟᱨᱭᱟ ᱜᱟᱱᱮᱢ ᱜᱤᱫᱽᱨᱟᱹ ᱠᱮᱫ ᱠᱤᱱᱟ, ᱵᱟᱥ ᱤᱱᱟᱹᱜ ᱫᱚᱢ ᱟᱹᱥᱩᱞ ᱫᱟᱲᱮᱭᱟᱠᱤᱱᱟ᱾ ᱵᱟᱹᱲᱛᱤ ᱤᱫᱤᱭᱮᱱᱟ ᱠᱚ ᱡᱚᱠᱷᱚᱱ, ᱱᱤᱛ ᱵᱟᱢ ᱟᱹᱥᱩᱞ ᱫᱟᱲᱮᱭᱟᱠᱚ ᱠᱟᱱᱟ᱾ ᱱᱤᱛᱚᱜ ᱡᱚᱠᱷᱚᱱ ᱵᱟᱢ ᱟᱹᱥᱩᱞ ᱫᱟᱲᱮᱭᱟᱠᱚ ᱠᱟᱱᱟ, ᱱᱤᱛ ᱫᱚᱢ ᱟᱹᱠᱷᱨᱤᱧᱮᱫ ᱠᱚᱣᱟ᱾ ᱛᱚ ᱯᱩᱭᱞᱩ ᱠᱟᱛᱷᱟ ᱫᱚ ᱱᱚᱜᱼᱚᱭ ᱱᱚᱣᱟᱧ ᱞᱟᱹᱭᱟ, ᱮᱡᱩᱠᱮᱥᱚᱱ ᱵᱟᱹᱱᱩᱜ ᱠᱷᱟᱹᱛᱤᱨ ᱟᱢ ᱴᱷᱮᱡ ᱵᱚᱦᱚᱜ ᱨᱮ ᱵᱩᱫᱷᱤ ᱵᱟᱹᱱᱩᱜᱼᱟ, ᱵᱚᱦᱚᱜ ᱨᱮ ᱵᱩᱫᱷᱤ ᱵᱟᱹᱱᱩᱜ ᱠᱷᱟᱹᱛᱤᱨ ᱵᱟᱝ ᱠᱟᱹᱢᱤ ᱥᱟᱱᱟ ᱞᱮᱫ ᱢᱮᱭᱟ, ᱟᱢᱟᱜ ᱠᱩᱠᱢᱩ ᱵᱟᱹᱱᱩᱜ ᱠᱟᱜᱼᱟ, ᱟᱹᱰᱤ ᱥᱟᱺᱜᱤᱧ ᱦᱩᱰᱤᱧ ᱦᱩᱰᱤᱧ ᱠᱩᱠᱢᱩ ᱛᱟᱢ, ᱚᱱᱟ ᱠᱷᱟᱹᱛᱤᱨ ᱟᱢ ᱞᱟᱥᱴ ᱨᱮ ᱪᱮᱫ ᱮᱢ ᱪᱤᱠᱟᱹ ᱠᱮᱜᱼᱟ? ᱜᱤᱫᱽᱨᱟᱹ ᱡᱟᱱᱟᱢ ᱪᱮᱛᱟᱱᱮᱢ ᱡᱟᱱᱟᱢ ᱠᱮᱫ ᱠᱚᱣᱟ, ᱱᱚᱰᱮ ᱯᱚᱯᱩᱞᱮᱥᱚᱱ ᱠᱚ ᱰᱷᱮᱨᱚᱜ ᱠᱟᱱᱟ, ᱚᱱᱟ ᱡᱤᱱᱤᱥ ᱵᱟᱢ ᱴᱷᱤᱠᱟᱹ ᱞᱮᱜᱼᱟ᱾ ᱱᱤᱛᱚᱜ ᱠᱚ ᱰᱷᱮᱨᱮᱱ ᱠᱷᱟᱱ ᱜᱤᱫᱽᱨᱟᱹ ᱪᱚᱲᱟᱜ ᱮᱢ ᱢᱩᱥᱠᱤᱞ ᱮᱱᱟᱢ, ᱟᱹᱠᱷᱨᱤᱧ ᱠᱮᱫ ᱠᱚᱣᱟ᱾ ᱯᱩᱭᱞᱩ ᱠᱟᱛᱷᱟ᱾ ᱫᱚᱥᱟᱨ ᱠᱟᱛᱷᱟ ᱚᱱᱮ ᱚᱱᱠᱟᱧ ᱞᱟᱹᱭ ᱠᱮᱜᱼᱟ, ᱥᱚᱨᱠᱟᱨ ᱢᱟᱜᱽᱱᱟ ᱛᱮ ᱮᱢᱟ ᱵᱚᱱ ᱠᱟᱱᱟ, ᱢᱟᱜᱽᱱᱟ ᱡᱚᱢ ᱡᱚᱢ ᱛᱮᱵᱚᱱ ᱟᱹᱲᱟᱹᱥᱤᱭᱟᱹ ᱪᱟᱵᱟᱭᱮᱱᱟ, ᱟᱫᱚ ᱵᱟᱝ ᱠᱟᱹᱢᱤ ᱥᱟᱱᱟᱭᱮᱫ ᱵᱚᱱᱟ᱾ ᱚᱱᱟ ᱠᱷᱟᱹᱛᱤᱨ ᱚᱲᱟᱜ ᱦᱚᱸ ᱚᱱᱠᱟ ᱜᱮ ᱯᱚᱞᱤᱛᱷᱤᱱ ᱛᱮᱜᱮ ᱴᱚᱯᱟᱨ ᱠᱚᱜ ᱠᱟᱱᱟ, ᱵᱟᱵᱚᱱ ᱮᱡᱵᱮᱥᱴᱚᱨ ᱫᱟᱲᱮᱭᱟᱜ ᱠᱟᱱᱟ, ᱥᱮ ᱵᱤᱞᱰᱤᱝ ᱚᱲᱟᱜ ᱦᱚᱸ ᱵᱟᱵᱚᱱ ᱠᱚᱨᱟᱣ ᱫᱟᱲᱮᱭᱟᱜ᱾ ᱱᱚᱰᱮ ᱢᱟ ᱯᱩᱭᱥᱟᱹ ᱜᱮ ᱵᱟᱹᱱᱩᱜᱼᱟ, ᱪᱤᱠᱟᱹᱛᱮ ᱚᱱᱟ ᱚᱲᱟᱜ ᱵᱚᱱ ᱮᱡᱵᱮᱥᱴᱚᱨᱟ ᱥᱮ ᱪᱤᱠᱟᱹ ᱛᱮᱵᱚᱱ ᱵᱤᱞᱰᱤᱝᱟ? ᱱᱚᱰᱮ ᱯᱩᱭᱥᱟᱹ ᱛᱟᱦᱮᱱᱟ ᱛᱚᱵᱮ ᱛᱚ ᱡᱟᱦᱟᱱᱟᱜ ᱫᱚᱢ ᱪᱤᱠᱟᱹᱭᱟ᱾ ᱛᱚ ᱟᱵᱚ ᱢᱟᱵᱚᱱ ᱟᱹᱲᱤᱥᱤᱭᱟᱹ ᱪᱟᱵᱟᱭᱮᱱᱟ ᱥᱚᱨᱠᱟᱨᱟᱜ ᱡᱳᱡᱽᱱᱟ ᱡᱚᱢ ᱡᱚᱢ ᱛᱮ, ᱟᱨ ᱱᱟᱛᱮ ᱚᱱᱟ ᱠᱷᱟᱹᱛᱤᱨ ᱠᱟᱹᱢᱤ ᱦᱚᱸ ᱵᱟᱝ ᱥᱟᱱᱟᱭᱮᱫ ᱵᱚᱱᱟ᱾ ᱟᱨ ᱡᱩᱫᱤ ᱵᱩᱫᱽᱫᱷᱤ ᱱᱟᱥᱮᱱᱟᱜ ᱦᱮᱡ ᱠᱚᱜᱼᱟ ᱚᱞ ᱯᱟᱲᱦᱟᱣ ᱛᱮ, ᱚᱞ ᱯᱟᱲᱦᱟᱣ ᱦᱚᱸᱵᱚᱱ ᱟᱹᱲᱤᱥ ᱮᱱᱟ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ᱾ ᱛᱚ ᱤᱧᱟᱹᱜ ᱢᱚᱱᱮᱛᱮ ᱱᱚᱜᱼᱚᱭ ᱱᱚᱣᱟᱧ ᱵᱷᱟᱹᱵᱤ ᱠᱮᱫ ᱛᱮ ᱱᱚᱣᱟ ᱵᱷᱤᱰᱤᱭᱳᱧ ᱵᱮᱱᱟᱣ ᱠᱮᱜᱼᱟ, ᱱᱤᱭᱟᱹ ᱵᱟᱨᱭᱟ ᱨᱤᱡᱮᱱ ᱤᱧ ᱩᱰᱩᱠ ᱠᱮᱜᱼᱟ᱾ ᱟᱯᱮ ᱧᱮᱞ ᱛᱟᱵᱚᱱ ᱯᱮ, ᱟᱯᱮ ᱡᱩᱫᱤ ᱟᱨᱦᱚᱸ ᱮᱴᱟᱜ ᱨᱤᱡᱮᱱ ᱠᱚ ᱛᱟᱦᱮᱸ ᱠᱚᱜ ᱠᱷᱟᱱ ᱠᱚᱢᱮᱱᱴ ᱠᱟᱛᱮᱫ ᱵᱟᱰᱟᱭ ᱦᱚᱪᱚᱧ ᱯᱮ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾